ᱦᱳᱭ, ᱱᱚᱣᱟ ᱛᱮᱵᱚᱱ ᱪᱟᱞᱟᱜᱼᱟ ᱛᱚ, ᱦᱚᱥᱯᱤᱴᱟᱞ ᱢᱮᱱᱟᱜᱼᱟ᱾ ᱭᱟ, ᱟᱢ ᱚᱠᱟᱛᱮᱢ ᱟᱞᱚᱢ, ᱱᱚᱰᱮ ᱜᱤᱧ, ᱵᱟᱠᱷᱟᱱ ᱜᱟᱢᱪᱷᱟᱧ ᱦᱚᱨᱚᱜ ᱠᱟᱜ, ᱵᱟᱢ ᱴᱷᱤᱠᱟᱹ ᱫᱟᱲᱮᱭᱟᱜᱼᱟ᱾ ᱤᱧ ᱪᱚᱧ ᱪᱟᱞᱟᱜ ᱠᱟᱱᱟ᱾ ᱟᱢ ᱫᱚ ᱚᱠᱟᱛᱮᱢ ᱥᱮᱱᱚᱜ ᱠᱟᱱᱟ, ᱚᱱᱟ ᱞᱟᱹᱭ ᱢᱮ᱾ ᱭᱟ, ᱤᱧ ᱫᱚ ᱟᱞᱚᱢ ᱰᱤᱥᱴᱟᱨᱵ ᱤᱧᱟ, ᱵᱩᱡᱷᱟᱹᱣ ᱥᱮ? ᱥᱚᱢᱚᱭ ᱟᱞᱚᱢ ᱱᱚᱥᱴᱚᱭ ᱛᱤᱧᱟ᱾ ᱤᱧ ᱪᱚᱧ ᱪᱟᱞᱟᱜ ᱠᱟᱱᱟ, ᱟᱹᱰᱤ ᱥᱤᱨᱤᱭᱟᱥ ᱤᱧ ᱪᱚᱝ ᱢᱟᱱᱮ ᱤᱡ ᱡᱚᱝ ᱮᱢ ᱪᱟᱞᱟᱜ ᱞᱟᱹᱜᱤᱫ? ᱦᱳᱭ᱾ ᱢᱟᱱᱮ ᱜᱟᱢᱪᱷᱟ ᱠᱚᱢ ᱯᱟᱴᱷᱮᱭᱟ ᱠᱟᱱᱟ? ᱜᱟᱢᱪᱷᱟ ᱜᱤᱧ ᱯᱟᱴᱷᱮᱭᱟ ᱠᱟᱱᱟ᱾ ᱱᱚᱜᱼᱚᱭ ᱜᱟᱢᱪᱷᱟ ᱵᱟ᱾ ᱭᱟ, ᱵᱟᱹᱧ ᱥᱟᱢᱵᱲᱟᱣ ᱵᱩᱡᱷᱟᱹᱣ, ᱢᱟᱱᱮ ᱟᱹᱰᱤ, ᱢᱟᱱᱮ ᱟᱹᱰᱤ ᱟᱢ ᱫᱚ ᱜᱟᱢᱪᱷᱟᱢ ᱯᱟᱴᱷᱮᱭᱟ ᱞᱟᱡ ᱯᱩᱨᱟᱹ ᱠᱷᱟᱨᱟᱯ ᱟᱠᱟᱱᱟ᱾ ᱤᱡ ᱡᱚᱝ ᱮᱢ ᱪᱟᱞᱟᱜ ᱜᱮᱭᱟ? ᱪᱟᱞᱟᱣ ᱩᱛᱟᱹᱨ᱾ ᱤᱭᱟᱹ ᱠᱟᱱᱟ, ᱞᱟᱡ ᱠᱷᱟᱨᱟᱯ ᱟᱠᱟᱱᱟ, ᱱᱚᱣᱟ ᱪᱮᱫ ᱡᱟᱭᱜᱟ ᱠᱟᱱᱟ ᱞᱟᱹᱭ ᱢᱮᱥᱮ? ᱱᱚᱣᱟ ᱫᱚ ᱤᱭᱟᱹ ᱠᱟᱱᱟ, ᱠᱳᱞᱠᱟᱛᱟ᱾ ᱠᱳᱞᱠᱟᱛᱟ ᱵᱟᱡᱟᱨ? ᱦᱳᱭ᱾ ᱦᱮᱡ ᱟᱠᱟᱱᱟᱢ ᱠᱳᱞᱠᱟᱛᱟ ᱵᱟᱡᱟᱨ? ᱦᱳᱭ᱾ ᱢᱟᱲᱟᱝ ᱮᱢ ᱦᱮᱡ ᱞᱮᱱᱟ? ᱵᱟᱝᱟ, ᱱᱚᱣᱟ ᱫᱚ ᱤᱧᱟᱹᱜ ᱠᱳᱞᱠᱟᱛᱟ ᱫᱚ ᱯᱷᱟᱥᱴ ᱴᱟᱭᱤᱢ᱾ ᱯᱷᱟᱥᱴ ᱴᱟᱭᱤᱢ ᱠᱳᱞᱠᱟᱛᱟ? ᱦᱳᱭ᱾ ᱭᱟ, ᱠᱳᱞᱠᱟᱛᱟ ᱵᱟᱡᱟᱨ ᱨᱮᱫᱚ ᱵᱟᱠᱚ ᱤᱡᱟ ᱚᱱᱠᱟ ᱫᱚ᱾ ᱭᱟ, ᱢᱮᱱ ᱦᱩᱭᱩᱜ ᱠᱟᱱᱟ, ᱚᱸᱰᱮ ᱥᱟᱢᱵᱲᱟᱣ ᱫᱟᱢ ᱛᱚᱵᱮ᱾ ᱭᱟ, ᱮᱱᱟᱝ ᱡᱮ ᱟᱢ ᱛᱤᱠᱤᱱᱤᱧ ᱜᱚᱲᱚ ᱢᱮ ᱦᱟᱱᱟ ᱨᱮᱞ ᱞᱟᱭᱤᱱ ᱫᱷᱟᱨᱮ ᱫᱷᱟᱨᱮ ᱛᱮᱢ ᱠᱚᱨᱮ᱾ ᱛᱤᱠᱤᱱ ᱵᱟᱝ᱾ ᱭᱟ, ᱚᱱᱟ ᱫᱚ ᱧᱮᱞ ᱢᱮ, ᱛᱤᱠᱤᱱ ᱡᱮ ᱚᱠᱚᱧ ᱪᱟᱞᱟᱣᱮᱱ ᱫᱚ ᱨᱮᱞ ᱞᱟᱭᱤᱱ ᱫᱷᱟᱨᱮ ᱫᱷᱟᱨᱮ ᱛᱮ, ᱦᱳᱭ᱾ ᱭᱟ, ᱚᱱᱟ ᱱᱚᱝᱠᱟ ᱩᱥᱩᱨ ᱠᱤᱫᱤᱧᱟ, ᱵᱟᱢ ᱯᱟᱹᱛᱭᱟᱹᱜᱼᱟ? ᱦᱳᱭ᱾ ᱪᱤᱰᱤᱨ ᱤᱡ, ᱵᱩᱡᱷᱟᱹᱣ ᱥᱮ? ᱦᱳᱭ᱾ ᱭᱟ, ᱡᱟᱭᱜᱟ ᱵᱟᱹᱧ ᱧᱟᱢ ᱞᱮᱜᱼᱟ, ᱢᱩᱪᱟᱹᱫ ᱨᱮ ᱨᱮᱞ ᱞᱟᱭᱤᱱ ᱫᱷᱟᱨᱮᱧ ᱪᱟᱞᱟᱣᱮᱱᱟ᱾ ᱭᱟ, ᱚᱱᱟ ᱪᱤᱰᱤᱨ ᱡᱚᱠᱷᱟ, ᱚᱱᱟ ᱨᱮᱞ ᱜᱟᱹᱰᱤ ᱦᱚᱸ ᱩᱱ ᱡᱚᱠᱷᱟ ᱦᱤᱡᱩᱜ ᱨᱮᱱᱟᱜ ᱛᱟᱦᱮᱸ ᱠᱟᱱᱟ᱾ ᱭᱟ, ᱤᱡ ᱠᱚᱢᱟ ᱜᱩᱲᱭᱟᱹᱣ ᱤᱫᱤ ᱠᱮᱫ ᱛᱤᱧ ᱫᱚ, ᱭᱟ᱾ ᱟᱢ ᱵᱟᱭ ᱜᱩᱲᱭᱟᱹᱣ ᱠᱟᱜ ᱢᱮᱭᱟ? ᱤᱧ ᱫᱚ ᱵᱟᱭ ᱜᱩᱲᱭᱟᱹᱣ ᱞᱤᱧᱟ, ᱢᱤᱫᱴᱮᱡ ᱫᱟᱨᱮ ᱨᱤᱧ ᱜᱚᱦᱚᱲ ᱛᱟᱨᱟ᱾ ᱱᱚᱣᱟ ᱤᱡ ᱠᱚ ᱟᱫᱚ ᱥᱚ ᱚᱠᱟ ᱞᱮᱠᱟ ᱥᱚᱭᱮᱱᱟ? ᱭᱟ, ᱥᱚᱭᱮᱱᱟ ᱮᱴᱟᱜ ᱜᱮ, ᱚᱱᱟ ᱫᱚ ᱫᱤᱱ ᱵᱮᱲᱟᱧ ᱤᱡ ᱠᱮᱜᱼᱟ, ᱦᱮᱸ᱾ ᱦᱳᱭ᱾ ᱚᱱᱟ ᱫᱚ ᱴᱷᱤᱠ ᱜᱮᱭᱟ, ᱢᱤᱫ ᱥᱮᱱᱛᱮ ᱞᱟᱴᱟ ᱨᱤᱧ ᱵᱚᱞᱚ ᱞᱮᱱᱟ᱾ ᱦᱳᱭ᱾ ᱱᱤᱛᱚᱜ ᱧᱤᱫᱟᱹ ᱞᱟᱴᱟ ᱱᱟᱭ ᱯᱷᱟᱸᱠᱟ, ᱱᱚᱰᱮ ᱵᱟᱡᱟᱨ ᱪᱮᱛᱟᱱ ᱨᱮᱢ ᱤᱡᱟ, ᱭᱟ, ᱯᱩᱞᱤᱥ ᱠᱚᱠᱚ ᱫᱟᱞ ᱢᱮᱭᱟ, ᱠᱩᱢᱵᱽᱲᱩ ᱠᱚᱠᱚ ᱫᱚᱥ ᱢᱮᱭᱟ᱾ ᱟᱨᱚ ᱦᱟᱹᱱᱤ ᱤᱭᱟᱹ ᱛᱟᱯᱮ, ᱵᱟᱞᱮ ᱛᱟᱯᱮ ᱦᱟᱱᱮ ᱤᱭᱟᱹ ᱯᱟᱭᱠᱷᱟᱱᱟ ᱛᱮ ᱤᱡ ᱠᱮᱫ ᱫᱚ᱾ ᱦᱮᱸ᱾ ᱱᱚᱰᱮ ᱦᱚᱧ ᱜᱚᱲᱚ ᱢᱮᱭᱟ, ᱟᱢ ᱫᱚ ᱵᱟᱨ ᱫᱷᱟᱣ ᱯᱮ ᱫᱷᱟᱣ ᱤᱡ ᱠᱮᱫ ᱜᱚᱴᱟ᱾ ᱤᱧ ᱫᱚ ᱱᱤᱛᱚᱜ ᱢᱤᱫ ᱫᱷᱟᱣ ᱫᱚ ᱵᱟᱞᱮ ᱛᱮᱞᱮ ᱡᱮ ᱚᱠᱟ ᱯᱟᱭᱠᱷᱟᱱᱟ ᱞᱮ ᱤᱡ ᱠᱮᱜᱼᱟ, ᱦᱳᱭ᱾ ᱦᱮᱸ? ᱭᱟ, ᱱᱚᱰᱮ ᱢᱟ, ᱭᱟ, ᱟᱢ ᱢᱟ ᱟᱨᱦᱚᱸ ᱞᱟᱸᱫᱟ ᱠᱟᱛᱷᱟ᱾ ᱟᱢ ᱢᱟ ᱪᱮᱫ, ᱢᱟᱱᱮ, ᱭᱟ, ᱞᱮᱰᱤᱡ ᱴᱚᱭᱞᱮᱴ ᱨᱮ᱾ ᱞᱮᱰᱤᱡ ᱴᱚᱭᱞᱮᱴ ᱨᱤᱧ ᱵᱚᱞᱚᱭᱮᱱᱟ, ᱭᱟ, ᱩᱱᱟᱹᱜ ᱥᱤᱨᱤᱭᱟᱥ, ᱢᱟᱱᱮ, ᱡᱮᱱᱴᱥ ᱴᱚᱭᱞᱮᱴ ᱨᱮ, ᱢᱟᱱᱮ, ᱡᱮᱱᱴᱥ ᱡᱟᱦᱟᱸ ᱨᱮᱠᱚ ᱤᱡᱟ, ᱦᱩᱭ ᱠᱟᱱᱟ, ᱚᱸᱰᱮ ᱠᱚ ᱯᱮᱨᱮᱡ ᱪᱟᱵᱟ ᱠᱮᱜᱼᱟ ᱠᱚ᱾ ᱞᱟᱥᱴ ᱨᱮ ᱞᱮᱰᱤᱡ ᱴᱚᱭᱞᱮᱴ᱾ ᱟᱸᱡᱚᱢ ᱢᱮ, ᱟᱢᱟᱜ ᱠᱟᱛᱷᱟ ᱢᱟ ᱤᱧ ᱜᱚᱲᱚ ᱟᱢᱟᱹᱧ ᱫᱤᱱ ᱵᱮᱲᱟ᱾ ᱠᱳᱞᱠᱟᱛᱟ ᱨᱮ᱾ ᱢᱮᱱᱠᱷᱟᱱ ᱱᱤᱛᱚᱜ ᱤᱧ ᱥᱤᱨᱤᱭᱟᱥ ᱩᱛᱟᱹᱨ ᱠᱟᱹᱫᱤᱧ ᱫᱚ, ᱤᱧ ᱪᱮᱫ ᱤᱧ ᱪᱤᱠᱟᱹᱭᱟ ᱞᱟᱹᱭ ᱢᱮ? ᱤᱧ ᱫᱚ ᱫᱤᱱ ᱵᱮᱲᱟ ᱨᱤᱧ ᱨᱮᱠᱚᱨᱰ ᱦᱩᱭ ᱠᱟᱜᱼᱟ, ᱤᱧ ᱫᱚ ᱠᱳᱞᱠᱟᱛᱟ ᱨᱮ ᱜᱚᱴᱟᱧ ᱤᱡ ᱠᱟᱜᱼᱟ᱾ ᱢᱟᱱᱮ ᱠᱳᱞᱠᱟᱛᱟ ᱵᱟᱡᱟᱨ ᱨᱮ ᱤᱧ ᱫᱚ ᱜᱚᱴᱟᱧ ᱤᱡ ᱠᱟᱜᱼᱟ, ᱯᱩᱨᱟᱹᱧ ᱨᱮᱠᱚᱨᱰ ᱠᱟᱜᱼᱟ᱾ ᱟᱢ ᱫᱚ ᱦᱚᱭ ᱤᱡ ᱠᱟᱜ ᱟᱢ᱾ ᱟᱢᱟᱜ ᱤᱡ ᱜᱮ ᱯᱟᱞᱮ ᱟᱢ ᱵᱚᱱ ᱮᱱ ᱛᱟᱢᱟ, ᱟᱢᱟᱜ ᱤᱡ ᱱᱤᱛ ᱫᱚᱧ ᱵᱮᱥ ᱟᱠᱟᱱᱟ᱾ ᱤᱧ ᱩᱪᱟᱹᱲ ᱟᱹᱫᱤᱧᱟ᱾ ᱩᱪᱟᱹᱲᱚᱜ ᱢᱮ᱾ ᱦᱳᱭ᱾ ᱭᱟ, ᱟᱢ ᱫᱚ ᱱᱤᱛᱚᱜ ᱫᱚ ᱟᱹᱭᱩᱵ ᱟᱠᱟᱱᱟ, ᱫᱤᱱ ᱵᱮᱲᱟ ᱠᱷᱟᱱ ᱟᱢ ᱦᱚᱸᱢ ᱨᱮᱠᱚᱨᱰ ᱠᱮᱭᱟ ᱜᱚᱴᱟ ᱢᱤᱫ ᱜᱮ᱾ ᱱᱤᱛᱚᱜ ᱟᱹᱭᱩᱵ ᱟᱞᱚᱢ ᱤᱡᱟ, ᱪᱚᱞᱚ ᱜᱟᱹᱰᱤ ᱨᱮ ᱫᱩᱲᱩᱵ᱾ ᱭᱟ, ᱵᱟᱭ ᱥᱟᱢᱵᱲᱟᱜᱼᱟ᱾ ᱪᱟᱞᱟᱜ᱾ ᱦᱮᱸ? ᱪᱚ ᱵᱟᱠᱷᱟᱱ ᱱᱚᱣᱟ ᱮᱢᱱᱤ ᱛᱮ ᱫᱷᱟᱨᱮ ᱨᱮ ᱵᱟᱹᱧ ᱥᱟᱢᱵᱲᱟᱣᱟ ᱜᱟᱹᱰᱤ᱾ ᱟᱫᱚ ᱜᱚᱲᱚ ᱟᱢ᱾ ᱜᱚᱲᱚᱧ ᱵᱟᱠᱷᱟᱱ ᱜᱟᱹᱰᱤ ᱯᱨᱚᱪᱩᱨ ᱜᱟᱹᱰᱤ ᱨᱮᱢ ᱤᱡ ᱩᱛᱟᱹᱨᱟ ᱭᱟ᱾ ᱟᱫᱚ ᱜᱚᱲᱚ ᱟᱢᱟᱹᱧ ᱛᱚ᱾ ᱟᱢ ᱧᱮᱞ ᱢᱮᱥᱮ᱾ ᱟᱢ ᱚᱠᱟ ᱞᱮᱠᱟ ᱵᱩᱡᱷᱟᱹᱣ ᱠᱮᱜᱼᱟ? ᱟᱫᱚ ᱜᱚᱲᱚ ᱟᱢᱟᱹᱧ ᱟᱫᱚ᱾ ᱟᱢ ᱨᱮᱞ ᱞᱟᱭᱤᱱ ᱛᱮ ᱱᱚᱝᱠᱟ ᱠᱟᱛᱮᱢ ᱪᱟᱞᱟᱜ ᱠᱟᱱ ᱛᱟᱦᱮᱸᱫ ᱥᱮ ᱵᱟᱝ ᱞᱟᱹᱭ ᱢᱮ? ᱟᱢ ᱦᱚᱸᱢ ᱜᱚᱲᱚ ᱟᱹᱫᱤᱧ ᱛᱟᱦᱮᱸᱫ᱾ ᱟᱫᱚ ᱟᱢ ᱪᱚᱞᱚ ᱛᱚᱵᱮ ᱚᱱᱮ ᱚᱱᱟ ᱫᱷᱟᱨᱮ ᱨᱮ ᱚᱱᱟ ᱧᱩᱛ ᱜᱮ ᱚᱠᱟᱨᱮ ᱧᱮᱞᱚᱜ ᱠᱟᱱᱟ ᱚᱸᱰᱮᱢ ᱫᱩᱲᱩᱵ᱾ ᱦᱳᱭ, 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 ᱦᱳᱭ᱾ ᱦᱳᱭᱱᱟ? ᱦᱳᱭ᱾ ᱡᱟᱦᱟᱸᱭ ᱠᱚ ᱠᱩᱞᱤ ᱢᱮ ᱠᱷᱟᱱᱮᱢ ᱞᱟᱹᱭᱟ ᱡᱮ ᱯᱩᱭᱥᱟᱹ ᱟᱫ ᱟᱠᱟᱱ ᱛᱤᱧᱟ᱾ ᱦᱳᱭ, ᱯᱩᱭᱥᱟᱹ ᱟᱫ ᱟᱠᱟᱱᱟ᱾ ᱦᱳᱭᱱᱟ? ᱦᱳᱭ, ᱵᱟᱠᱷᱟᱱ ᱢᱳᱵᱟᱭᱤᱞ ᱟᱫ ᱟᱠᱟᱱᱟ᱾ ᱪᱚᱞᱚ᱾ ᱦᱳᱭ᱾